ᱥᱟᱱᱟᱢ ᱠᱚᱜᱮ ᱡᱚᱦᱟᱨ᱾ ᱛᱮᱦᱮᱧ ᱢᱤᱫᱴᱟᱝ ᱵᱷᱤᱰᱤᱭᱳ ᱡᱚᱛᱚ ᱠᱚᱧ ᱥᱟᱹᱜᱩᱱ ᱫᱟᱨᱟᱢ ᱯᱮ ᱛᱟᱵᱚᱱᱟ, ᱤᱧ ᱜᱮ ᱢᱟᱱᱚᱥ ᱠᱩᱢᱟᱨ ᱦᱟᱸᱥᱫᱟ᱾ ᱜᱟᱛᱮ ᱠᱚ, ᱟᱵᱚᱨᱮᱱ ᱡᱚᱴᱟᱣ ᱠᱚ ᱵᱟ ᱵᱚᱭᱦᱟ ᱠᱚ ᱟᱵᱚᱨᱮᱱ ᱠᱚᱢᱮᱱᱴ ᱥᱮᱫ ᱛᱟᱦᱮᱸᱫ ᱠᱚ, ᱡᱮᱴᱟ ᱠᱤ ᱵᱞᱚᱜ ᱵᱷᱤᱰᱤᱭᱳ ᱴᱟᱭᱴᱮᱞ ᱪᱮᱫ ᱞᱮᱠᱟ ᱵᱚ ᱚᱞᱟ᱾ ᱛᱚ ᱵᱞᱚᱜ ᱵᱷᱤᱰᱤᱭᱳ ᱴᱟᱭᱴᱮᱞ ᱚᱞ ᱞᱟᱹᱜᱤᱫ ᱛᱮᱠᱷᱟᱱ ᱫᱚ ᱚᱠᱟ ᱞᱮᱠᱟ ᱠᱚ ᱚᱞᱟ, ᱟᱵᱚ ᱤᱭᱩᱴᱩᱵᱽ ᱪᱮᱱᱮᱞ ᱵᱚ ᱠᱷᱩᱞᱟᱹᱣ ᱠᱮᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱢᱳᱵᱟᱭᱤᱞ ᱥᱠᱨᱤᱱ ᱨᱮ ᱦᱮᱡ ᱥᱮᱴᱮᱨ ᱟᱠᱟᱱᱟ᱾ ᱞᱟᱛᱟᱨ ᱱᱚᱰᱮ ᱚᱞ ᱟᱠᱟᱱᱟ ᱤᱭᱩ᱾ ᱛᱚ ᱱᱚᱜᱼᱚ ᱱᱚᱰᱮ ᱤᱭᱩ ᱢᱟᱱᱮ ᱞᱚᱜᱚ ᱨᱮᱵᱚ ᱠᱞᱤᱠ ᱠᱮᱜᱼᱟ᱾ ᱞᱚᱜᱚ ᱨᱮ ᱠᱞᱤᱠ ᱠᱟᱛᱮ ᱱᱚᱜᱼᱚ ᱱᱚᱰᱮ ᱚᱞ ᱟᱠᱟᱱᱟ ᱨᱟᱭᱤᱴ ᱥᱟᱭᱤᱰ ᱨᱮ, ᱱᱚᱜᱼᱚ ᱱᱚᱰᱮ ᱚᱱ ᱤᱱᱠᱚᱜᱱᱤᱴᱳ ᱥᱮ ᱡᱟᱦᱟᱸ ᱪᱮᱫ ᱠᱟᱱᱟ, ᱦᱮᱸ, ᱳᱠᱮ, ᱱᱚᱰᱮ ᱵᱚ ᱠᱞᱤᱠ ᱠᱮᱜᱼᱟ᱾ ᱛᱚ ᱱᱚᱰᱮ ᱵᱚ ᱠᱞᱤᱠ ᱠᱮᱫ ᱠᱷᱟᱱ ᱟᱵᱚ ᱤᱭᱩᱴᱩᱵᱽ ᱪᱮᱱᱮᱞ ᱨᱮ ᱢᱤᱫᱴᱟᱝ ᱯᱩᱨᱟᱹ ᱯᱷᱨᱮᱥ ᱯᱮᱡᱽ ᱩᱰᱩᱠᱚᱜᱼᱟ᱾ ᱥᱟᱯᱳᱡᱽ ᱢᱤᱫᱴᱟᱝ ᱮᱠᱡᱟᱢᱯᱚᱞ ᱤᱧ ᱮᱢᱮᱜᱼᱟ, ᱟᱞᱮ ᱦᱟᱹᱠᱩ ᱞᱮ ᱥᱟᱵ ᱠᱮᱫ ᱠᱚᱣᱟ ᱵᱟ ᱦᱟᱹᱠᱩ ᱥᱟᱵ ᱞᱮ ᱪᱟᱞᱟᱣ ᱞᱮᱱᱟ, ᱱᱚᱝᱠᱟᱱ ᱵᱷᱤᱰᱤᱭᱳ ᱠᱟᱱᱟ, ᱦᱟᱹᱠᱩ ᱥᱟᱵ ᱵᱷᱤᱰᱤᱭᱳ ᱠᱟᱱᱟ᱾ ᱛᱚ ᱵᱞᱚᱜ ᱵᱷᱤᱰᱤᱭᱳ ᱨᱮ ᱴᱟᱭᱴᱮᱞ ᱪᱮᱫ ᱞᱮᱠᱟ ᱵᱚ ᱚᱞᱟ? ᱥᱟᱯᱳᱡᱽ ᱱᱚᱜᱼᱚ ᱱᱚᱝᱠᱟᱧ ᱚᱞᱮᱜᱼᱟ, ᱟᱵᱚ ᱠᱤᱪᱷᱤ ᱜᱟᱱ ᱦᱚᱲ, ᱟᱭᱢᱟ ᱜᱟᱱ ᱦᱚᱲ ᱢᱮᱱᱟᱜ ᱠᱚᱣᱟ ᱱᱚᱝᱠᱟ ᱠᱚ ᱚᱞᱮᱜᱼᱟ, ᱟᱞᱮ ᱴᱚᱞᱟ ᱨᱮ ᱦᱟᱹᱠᱩ ᱞᱮ ᱥᱟᱵ ᱠᱮᱫ ᱠᱚᱣᱟ᱾ ᱥᱟᱯᱳᱡᱽ ᱱᱚᱜᱼᱚ ᱱᱚᱝᱠᱟ ᱠᱚ ᱚᱞᱮᱜᱼᱟ᱾ ᱱᱚᱝᱠᱟ ᱚᱞ ᱞᱮᱠᱷᱟᱱ ᱫᱚ ᱛᱚᱵᱮ ᱥᱟᱨᱪ ᱠᱮᱜᱼᱟ ᱵᱚ᱾ ᱥᱟᱨᱪ ᱞᱮᱠᱷᱟᱱ ᱜᱟᱛᱮ ᱠᱚ ᱱᱤᱛᱚᱜ ᱚᱠᱟ ᱢᱳᱵᱟᱭᱤᱞ ᱥᱠᱨᱤᱱ ᱨᱮᱯᱮ ᱧᱮᱞ ᱫᱟᱲᱮᱭᱟᱜ ᱠᱟᱱ ᱜᱮᱭᱟ, ᱱᱤᱛᱚᱜ ᱚᱠᱟ ᱚᱠᱟ ᱵᱷᱤᱰᱤᱭᱳ ᱦᱤᱡᱩᱜ ᱠᱟᱱᱟ, ᱱᱚᱰᱮ ᱦᱤᱡᱩᱜ ᱠᱟᱱᱟ, ᱧᱮᱞ ᱯᱮ, ᱜᱚᱱᱰᱟ ᱴᱚᱞᱟ ᱨᱮ, ᱜᱚᱭᱫᱟ ᱴᱚᱞᱟ ᱨᱮ᱾ ᱜᱟᱛᱮ ᱠᱚ ᱱᱚᱣᱟ ᱵᱷᱤᱰᱤᱭᱳ ᱟᱞᱚᱯᱮ ᱥᱠᱤᱯ ᱛᱟᱵᱚᱱᱟ, ᱱᱚᱝᱠᱟᱱ ᱴᱨᱤᱠ ᱚᱠᱚᱭ ᱦᱚᱸ ᱵᱟᱠᱚ ᱞᱟᱹᱭ ᱟᱯᱮ ᱛᱟᱵᱚᱱᱟ, ᱚᱠᱚᱭ ᱦᱚᱸ᱾ ᱱᱚᱜᱼᱚ ᱱᱚᱣᱟ ᱧᱮᱞ ᱛᱟᱵᱚᱱ ᱯᱮ, ᱱᱚᱣᱟ ᱵᱷᱤᱰᱤᱭᱳ, ᱱᱚᱣᱟ ᱪᱮᱫ ᱤᱧ ᱥᱟᱨᱪ ᱠᱮᱜᱼᱟ, ᱪᱮᱫ ᱦᱤᱡᱩᱜ ᱠᱟᱱᱟ? ᱛᱚ ᱱᱚᱜᱼᱚ ᱠᱚ ᱦᱤᱡᱩᱜ ᱠᱟᱱᱟ, ᱢᱟᱱᱮ ᱫᱚ ᱢᱤᱫᱴᱟᱝ ᱵᱷᱤᱰᱤᱭᱳ ᱦᱮᱡ ᱟᱠᱟᱱᱟ, ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱧᱮᱞ ᱛᱟᱵᱚᱱ ᱯᱮ, ᱟᱞᱮ ᱴᱚᱞᱟ ᱨᱮ ᱦᱟᱹᱠᱩ ᱜᱚᱭᱤᱠ ᱦᱚᱨᱚᱨ, ᱪᱮᱫ ᱪᱚ ᱱᱚᱰᱮ ᱢᱤᱫᱴᱟᱝ ᱚᱞ ᱟᱠᱟᱱᱟ᱾ ᱱᱚᱜᱼᱚ ᱱᱚᱣᱟ, ᱩᱱᱤ ᱚᱠᱚᱭ ᱠᱟᱱᱟᱭ? ᱩᱱᱤ ᱦᱩᱭᱩᱜ ᱠᱟᱱᱟ ᱟᱥᱟᱢ ᱥᱟᱱᱛᱟᱲᱤ ᱯᱨᱚᱰᱟᱠᱥᱚᱱ᱾ 8 ᱢᱟᱥ 11 ᱨᱮᱭᱟᱜ ᱵᱷᱤᱰᱤᱭᱳ ᱯᱚᱠᱟᱣ ᱟᱠᱟᱫᱼᱟ, 350 ᱵᱷᱤᱭᱩ᱾ ᱡᱩᱫᱤ ᱵᱚᱭᱦᱟ ᱠᱚ, ᱡᱩᱫᱤ ᱟᱯᱮ ᱦᱚᱸ ᱱᱚᱝᱠᱟ ᱜᱮ ᱢᱚᱱᱚ ᱤᱪᱪᱷᱟᱹ ᱩᱭᱦᱟᱹᱨ ᱠᱟᱛᱮ ᱯᱮ ᱴᱟᱭᱴᱮᱞ ᱯᱮ ᱚᱞᱮᱫ ᱛᱟᱵᱚᱱᱟ, ᱛᱟᱦᱚᱞᱮ ᱱᱚᱝᱠᱟ ᱫᱚ ᱵᱟᱭ ᱵᱷᱟᱭᱨᱟᱞᱚᱜ ᱛᱟᱵᱚᱱᱟ᱾ ᱦᱚᱲ ᱴᱷᱮᱱ, ᱦᱚᱲ ᱚᱠᱚᱭ, ᱤᱧ ᱢᱤᱫᱴᱟᱝ ᱠᱟᱛᱷᱟ ᱞᱟᱹᱭᱟᱹᱧ ᱛᱟᱵᱚᱱ ᱯᱮ, ᱚᱠᱚᱭ ᱱᱚᱝᱠᱟᱭ ᱥᱚᱨᱪᱟ, ᱟᱞᱮ ᱴᱚᱞᱟ ᱨᱮ ᱦᱟᱹᱠᱩ ᱥᱟᱵ ᱦᱩᱭᱱᱟ, ᱚᱠᱚᱭ ᱥᱚᱨᱪᱟ ᱠᱤ ᱱᱚᱝᱠᱟ? ᱚᱠᱚᱭ ᱦᱚᱸ ᱵᱟᱠᱚ ᱥᱚᱨᱪᱟ᱾ ᱱᱩᱭᱟᱜ ᱢᱤᱫᱴᱟᱝ ᱜᱟᱹᱞᱛᱤ ᱪᱮᱫ ᱛᱟᱦᱮᱸᱭᱮᱱ ᱛᱟᱭᱟ? ᱟᱵᱚ ᱪᱮᱫ ᱞᱮᱠᱟ ᱵᱚ ᱴᱚᱞᱟ? ᱱᱚᱰᱮ ᱢᱟᱲᱟᱝ ᱵᱚ ᱥᱚᱨᱪᱟ, ᱟᱞᱮ ᱴᱚᱞᱟ ᱨᱮ ᱦᱟᱹᱠᱩ ᱥᱟᱵ ᱦᱩᱭᱱᱟ, ᱚᱱᱠᱟ ᱵᱟᱝ, ᱢᱤᱫᱴᱟᱝ ᱦᱟᱹᱠᱩ ᱥᱟᱵ ᱥᱤᱨᱯ ᱢᱟᱱᱮ ᱢᱮᱱ ᱴᱚᱯᱤᱠ ᱵᱚ ᱩᱴᱷᱟᱹᱣᱟ, ᱦᱟᱹᱠᱩ ᱥᱟᱵ᱾ ᱚᱠᱟ ᱦᱟᱹᱠᱩ ᱥᱟᱵ, ᱦᱟᱹᱠᱩ ᱥᱟᱵ ᱯᱚᱨᱮᱧ ᱚᱞ ᱠᱮᱜᱼᱟ, ᱱᱚᱝᱠᱟ ᱥᱚᱨᱪ ᱠᱮᱜᱼᱟᱹᱧ᱾ ᱱᱤᱛᱚᱜ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱱᱚᱰᱮ ᱚᱞ ᱦᱤᱡᱩᱜ ᱠᱟᱱᱟ it's ᱢᱤ ᱱᱚᱨᱥᱤᱝ, ᱢᱤᱫᱴᱟᱝ ᱵᱞᱚᱜ ᱵᱷᱤᱰᱤᱭᱳ ᱮᱢ ᱟᱠᱟᱫᱼᱟ, ᱠᱩᱞᱜᱤ ᱰᱟᱠᱨᱟ ᱦᱟᱹᱠᱩ᱾ ᱥᱟᱵ, ᱱᱚᱨᱥᱤᱝ ᱦᱮᱢᱵᱨᱚᱢ ᱵᱞᱚᱜᱥ᱾ ᱛᱚ ᱴᱚᱯ ᱨᱮᱯᱮ ᱧᱮᱞ ᱛᱟᱵᱮ, ᱤᱱᱟᱹ ᱯᱚᱨᱮ ᱦᱮᱡ ᱟᱠᱟᱱᱟ ᱱᱩᱭ ᱦᱟᱹᱠᱩ ᱥᱟᱵ, ᱱᱩᱭᱟᱜ ᱵᱷᱤᱭᱩ ᱦᱮᱡ ᱟᱠᱟᱱᱟ 2 ᱩᱭᱤᱠ ᱨᱮ 43K ᱵᱷᱤᱭᱩ ᱦᱮᱡ ᱟᱠᱟᱱᱟ 2 ᱩᱭᱤᱠ ᱨᱮ᱾ ᱤᱱᱟᱹ ᱞᱟᱛᱟᱨ ᱨᱮᱯᱮ ᱧᱮᱞ ᱫᱟᱲᱮᱭᱟᱜ ᱠᱟᱱ ᱜᱮ ᱛᱟᱵᱚᱱᱟ ᱦᱟᱹᱠᱩ ᱥᱟᱵ, ᱱᱩᱭ ᱦᱚᱸ ᱚᱞ ᱟᱠᱟᱫ, ᱦᱟᱹᱠᱩ ᱥᱟᱵ ᱚᱞ ᱟᱠᱟᱫ ᱟᱭ, ᱟᱭᱟᱜ ᱪᱮᱱᱮᱞ ᱧᱩᱛᱩᱢ ᱦᱩᱭᱩᱜ ᱠᱟᱱᱟ ᱟᱹᱛᱩ ᱫᱤᱥᱚᱢ ᱠᱚᱲᱟ᱾ 1 ᱤᱭᱟᱨ ᱮᱜᱳ, ᱢᱤᱫ ᱥᱮᱨᱢᱟ ᱦᱩᱭᱱᱟ, ᱞᱟᱦᱟᱨᱮ ᱟᱯᱞᱳᱰ ᱞᱮᱜᱼᱟ, 2.5K ᱵᱷᱤᱭᱩ ᱦᱮᱡ ᱟᱠᱟᱱ ᱛᱟᱭᱟ᱾ ᱛᱚ ᱤᱱᱟᱹ ᱞᱟᱛᱟᱨ ᱨᱮᱵᱚᱱ ᱧᱮᱞ ᱠᱟᱱᱟ ᱱᱩᱠᱩ ᱠᱚᱫᱚ ᱱᱟᱦᱟᱜ ᱠᱟᱱᱟ ᱥᱳᱱᱟ ᱢᱤᱭᱩᱡᱤᱠ ᱯᱨᱚᱰᱟᱠᱥᱚᱱ, ᱱᱩᱠᱩ ᱠᱚᱫᱚ ᱢᱤᱭᱩᱡᱤᱠ ᱪᱮᱱᱮᱞ ᱵᱟᱞᱟ ᱠᱟᱱᱟ ᱠᱚ᱾ ᱛᱚ ᱤᱱᱟᱹ ᱞᱟᱦᱟᱨᱮ ᱦᱮᱡ ᱟᱠᱟᱱᱟ ᱱᱩᱭ ᱦᱟᱹᱠᱩ ᱥᱟᱵ ᱮᱢ ᱟᱠᱟᱫᱼᱟ, ᱛᱚ ᱠᱩᱞᱜᱤ ᱱᱤᱭᱩ ᱥᱟᱱᱛᱟᱲᱤ ᱵᱞᱚᱜ ᱵᱷᱤᱰᱤᱭᱳ ᱦᱟᱹᱠᱩ ᱥᱟᱵ᱾ ᱴᱷᱤᱠ ᱴᱷᱟᱠ ᱜᱮᱭᱟ, 2 ᱩᱭᱤᱠ ᱨᱮ 374 ᱵᱷᱤᱭᱩ ᱦᱮᱡ ᱟᱠᱟᱱ ᱛᱟᱭᱟ᱾ ᱱᱚᱜᱼᱚ ᱱᱚᱝᱠᱟ ᱟᱵᱚ ᱫᱚ ᱴᱟᱭᱴᱮᱞ ᱵᱟᱞᱟ, ᱱᱤᱛᱚᱜ ᱪᱮᱫ ᱞᱮᱠᱟ ᱴᱟᱭᱴᱮᱞ ᱵᱟᱞᱟ ᱟᱵᱚ ᱴᱟᱨᱜᱮᱴ ᱠᱚᱣᱟ ᱵᱚ᱾ ᱥᱟᱯᱳᱡᱽ ᱟᱵᱚ ᱵᱚᱱ ᱱᱟᱣᱟ ᱤᱭᱩᱴᱩᱵᱟᱨ ᱠᱟᱱᱟ ᱵᱚ, ᱟᱵᱚᱨᱮᱱ ᱥᱟᱵᱥᱠᱨᱟᱭᱵᱟᱨ ᱠᱚ ᱠᱚᱢ ᱜᱮᱭᱟ, ᱟᱵᱚ ᱵᱷᱤᱭᱩᱡᱽ ᱠᱚᱢ ᱦᱤᱡᱩᱜ ᱠᱟᱱᱟ, ᱟᱵᱚ ᱵᱚ ᱴᱟᱨᱜᱮᱴ ᱠᱚᱣᱟ ᱞᱟᱹᱴᱩ ᱞᱟᱹᱴᱩ ᱤᱭᱩᱴᱩᱵᱟᱨ᱾ ᱟᱵᱚ ᱵᱚ ᱴᱟᱨᱜᱮᱴᱮᱜᱼᱟ ᱚᱠᱚᱭ? ᱠᱩᱞᱜᱤ ᱰᱟᱠᱨᱟ ᱦᱟᱹᱠᱩ ᱥᱟᱵ, ᱱᱩᱭ ᱚᱠᱟ ᱞᱮᱠᱟ? It's Narsing, it's me Narsing, 1 ᱩᱭᱤᱠ ᱮᱢ ᱟᱠᱟᱫᱼᱟ᱾ ᱟᱨ ᱢᱤᱫᱴᱟᱝ ᱱᱚᱰᱮ ᱚᱠᱚᱭ ᱦᱮᱡ ᱟᱠᱟᱱᱟ? ᱦᱟᱹᱠᱩ ᱥᱟᱵ, ᱱᱚᱰᱮ ᱵᱚ ᱠᱞᱤᱠᱟ, ᱱᱩᱭ ᱦᱚᱸ 14,000 ᱥᱟᱵᱥᱠᱨᱟᱭᱵ᱾ ᱛᱚ ᱱᱩᱜᱼᱩ ᱱᱩᱠᱩ ᱠᱚ ᱟᱵᱚ ᱵᱚ ᱴᱟᱨᱜᱮᱴ ᱠᱚᱣᱟ, it's me Narsing, ᱟᱨ ᱱᱩᱜᱼᱩ ᱱᱩᱭ ᱚᱠᱚᱭ ᱢᱮᱱᱟᱜ ᱟᱠᱟᱫᱮᱭᱟ? ᱱᱤᱭᱩ ᱥᱟᱱᱛᱟᱲᱤ ᱵᱞᱚᱜ ᱵᱷᱤᱰᱤᱭᱳ, ᱱᱩᱜᱼᱩ ᱱᱩᱠᱩ ᱢᱮᱱᱟᱜ ᱟᱠᱟᱫ ᱠᱚᱣᱟ ᱚᱠᱚᱭ? ᱛᱚ ᱱᱩᱜᱼᱩ ᱱᱩᱠᱩ ᱠᱚ ᱴᱟᱨᱜᱮᱴ ᱠᱚᱣᱟ᱾ ᱟᱵᱚ ᱱᱚᱛᱮ ᱵᱚ ᱚᱞᱟ ᱦᱟᱹᱠᱩ ᱥᱟᱵ ᱵᱞᱚᱜ ᱵᱷᱤᱰᱤᱭᱳ, ᱱᱚᱝᱠᱟ ᱵᱚ ᱚᱞᱟ, ᱦᱟᱹᱠᱩ ᱥᱟᱵ ᱵᱞᱚᱜ ᱵᱷᱤᱰᱤᱭᱳ ᱱᱚᱝᱠᱟ ᱵᱚ ᱚᱞ ᱠᱮᱜᱼᱟ, ᱛᱚ ᱵᱚ ᱥᱟᱨᱪ ᱠᱮᱜᱼᱟ᱾ ᱦᱟᱹᱠᱩ ᱥᱟᱵ ᱵᱞᱚᱜ ᱵᱷᱤᱰᱤᱭᱳ ᱱᱚᱝᱠᱟ ᱵᱚ ᱚᱞᱟ, ᱢᱤᱫᱴᱟᱝ ᱵᱚ ᱚᱞ ᱠᱮᱜᱼᱟ ᱦᱟᱹᱠᱩ ᱥᱟᱵ ᱵᱞᱚᱜ ᱵᱷᱤᱰᱤᱭᱳ, ᱵᱟᱝᱠᱷᱟᱱ ᱱᱚᱝᱠᱟ ᱵᱚ ᱚᱞᱟ ᱟᱞᱮ ᱴᱚᱞᱟ ᱨᱮ ᱦᱟᱹᱠᱩ ᱥᱟᱵ ᱦᱩᱭᱱᱟ, ᱚᱱᱟ ᱢᱤᱫᱴᱟᱝ ᱴᱟᱭᱴᱮᱞ ᱦᱩᱭᱱᱟ, ᱟᱨ ᱢᱤᱫᱴᱟᱝ ᱡᱤᱱᱤᱥ ᱪᱮᱫ ᱦᱩᱭᱱᱟ, ᱟᱨ ᱢᱤᱫᱴᱟᱝ ᱚᱞ ᱠᱮᱜᱼᱟ ᱦᱟᱹᱠᱩ ᱥᱟᱵ ᱵᱞᱚᱜ ᱵᱷᱤᱰᱤᱭᱳ, ᱵᱟᱨᱭᱟ ᱦᱩᱭᱮᱱ ᱛᱟᱵᱚᱱᱟ᱾ ᱛᱚ ᱞᱟᱛᱟᱨ ᱨᱮ ᱟᱵᱚᱣᱟᱜ ᱪᱮᱱᱮᱞ ᱥᱟᱨᱟ ᱜᱷᱟᱹᱲᱤᱡ ᱢᱮᱱᱥᱚᱱ ᱛᱟᱵᱚᱱ ᱯᱮ᱾ ᱥᱟᱯᱳᱡᱽ ᱤᱧ ᱢᱮᱱᱥᱚᱱᱮᱫ ᱛᱟᱵᱚᱱᱟ @HansdaMixTube᱾ ᱪᱮᱫᱟᱜ ᱚᱱᱟ ᱠᱚ ᱢᱮᱱᱥᱚᱱᱟ? ᱟᱵᱚᱣᱟᱜ 30-40ᱴᱤ ᱵᱷᱤᱰᱤᱭᱳ ᱵᱷᱤᱛᱨᱤ ᱨᱮ ᱢᱤᱫᱴᱟᱝ ᱵᱷᱤᱰᱤᱭᱳ ᱦᱚᱸ ᱡᱩᱫᱤ ᱵᱷᱩᱞ ᱵᱷᱟᱞ ᱛᱮᱦᱚᱸ ᱨᱮᱝᱠ ᱠᱮᱭᱟ, ᱚᱱᱟ ᱥᱟᱡᱮᱥᱴ ᱨᱮ ᱱᱟᱣᱟ ᱵᱷᱤᱰᱤᱭᱳ ᱠᱚ ᱦᱤᱡᱩᱜᱼᱟ᱾ ᱚᱱᱟ ᱵᱷᱤᱰᱤᱭᱳ ᱡᱩᱫᱤ ᱢᱤᱫ ᱦᱚᱲ ᱧᱮᱞ ᱯᱩᱨᱟᱹᱣ ᱠᱮᱭᱟ, 50% ᱡᱩᱫᱤ ᱧᱮᱞ ᱠᱮᱭᱟ ᱥᱮ, ᱚᱱᱟ ᱞᱟᱛᱟᱨ ᱨᱮ ᱟᱨ ᱵᱟᱹᱠᱤ ᱛᱮᱠᱚ ᱵᱷᱤᱰᱤᱭᱳ ᱠᱚ ᱦᱤᱡᱩᱜᱼᱟ᱾ ᱚᱱᱟ ᱠᱷᱟᱹᱛᱤᱨ ᱛᱮᱜᱮ ᱧᱩᱛᱩᱢ ᱫᱚᱠᱚ ᱢᱮᱱᱥᱚᱱᱟ ᱴᱟᱭᱴᱮᱞ ᱢᱩᱪᱟᱹᱫ ᱨᱮᱫᱚ᱾ ᱳᱠᱮ, ᱛᱚ ᱵᱟᱲᱟᱭ ᱠᱮᱫ ᱛᱟᱵᱚᱱᱟ ᱯᱮ᱾ ᱟᱨ ᱴᱟᱭᱴᱮᱞ ᱥᱩᱢᱩᱝ ᱛᱮ ᱵᱚᱭᱦᱟ ᱠᱚ ᱵᱟᱝ ᱜᱟᱱᱚᱜᱼᱟ, ᱡᱮᱴᱟ ᱠᱤ ᱛᱷᱟᱢᱵᱱᱮᱞ ᱦᱚᱸ ᱵᱚᱲᱦᱤᱭᱟ ᱥᱮ ᱛᱮᱭᱟᱨ ᱛᱟᱵᱚᱱ ᱯᱮ᱾ ᱢᱟ ᱮᱱᱠᱷᱟᱱ ᱵᱞᱚᱜ ᱵᱷᱤᱰᱤᱭᱳ ᱴᱟᱭᱴᱮᱞ ᱪᱮᱫ ᱞᱮᱠᱟ ᱵᱚ ᱮᱢᱟ, ᱛᱚᱧ ᱞᱟᱹᱭᱮᱫ ᱛᱟᱵᱚᱱᱟ᱾ ᱦᱚᱸ, ᱟᱨ ᱢᱤᱫᱴᱟᱝ ᱠᱟᱛᱷᱟ ᱞᱟᱹᱭ ᱫᱚᱦᱚᱭᱟ, ᱚᱠᱚᱭ ᱠᱚ ᱱᱟᱜ ᱴᱚᱯ ᱨᱮᱠᱚ ᱵᱟᱠᱚ ᱦᱤᱡᱩᱜ ᱠᱟᱱᱟ, ᱤᱭᱩᱴᱩᱵᱽ ᱪᱮᱱᱮᱞ ᱵᱞᱚᱜ ᱵᱷᱤᱰᱤᱭᱳ ᱠᱚ ᱦᱤᱡᱩᱜ ᱠᱟᱱᱟ ᱠᱚ, ᱚᱠᱟ ᱴᱟᱭᱴᱮᱞ ᱱᱟᱜ ᱵᱚ ᱫᱚᱦᱚᱭᱟ, ᱚᱱᱟ ᱴᱟᱭᱴᱮᱞ ᱵᱚ ᱥᱟᱨᱪ ᱠᱮᱜᱼᱟ, ᱧᱮᱞ ᱠᱮᱜᱼᱟ ᱵᱚ, ᱩᱱᱠᱩ ᱠᱚᱣᱟᱜ ᱦᱮᱥᱴᱮᱜᱽ ᱵᱚ ᱤᱭᱩᱡᱟ, ᱥᱟᱶᱛᱮ ᱩᱱᱠᱩ ᱦᱚᱸ ᱴᱮᱜᱽ ᱨᱮᱵᱚ ᱤᱭᱩᱡᱽ ᱠᱚᱣᱟ᱾ ᱴᱮᱜᱽ ᱨᱮ ᱤᱭᱩᱡᱽ ᱯᱚᱨᱮ 48 ᱜᱷᱚᱱᱴᱟ ᱵᱚ ᱟᱲᱟᱜ ᱜᱤᱰᱤᱭᱟᱠᱚᱣᱟ᱾ 48 ᱜᱷᱚᱱᱴᱟ ᱦᱟᱛ ᱵᱟᱵᱚ ᱞᱟᱜᱟᱣᱟ᱾ ᱳᱠᱮ, ᱛᱚ ᱡᱟᱦᱟᱸ ᱜᱮ ᱪᱟᱞᱟᱣᱮᱱᱟ, ᱵᱷᱤᱰᱤᱭᱳ ᱦᱮᱡ ᱮᱱᱟ, 48 ᱜᱷᱚᱱᱴᱟ ᱯᱚᱨᱮ ᱩᱱᱠᱩ ᱫᱚᱠᱚ ᱛᱟᱦᱮᱱ ᱜᱮᱭᱟ᱾ ᱦᱮᱸ ᱞᱟᱹᱜᱤᱫ ᱚᱠᱚᱭ ᱠᱚ ᱱᱟᱦᱟᱜ ᱵᱚ ᱦᱮᱥᱴᱮᱜᱽ ᱵᱟ ᱴᱮᱜᱽ ᱨᱮᱵᱚ ᱤᱭᱩᱡᱽ ᱠᱚᱣᱟ, ᱩᱱᱠᱩ ᱫᱚᱠᱚ ᱛᱟᱦᱮᱱ ᱜᱮᱭᱟ, ᱟᱨ ᱵᱟᱹᱠᱤ ᱫᱚᱠᱚ ᱚᱠᱟ ᱠᱚ ᱪᱮᱱᱮᱞ ᱱᱟᱦᱟᱜ ᱵᱟᱠᱚ, ᱱᱟᱦᱟᱜ ᱵᱚ ᱴᱮᱜᱽ ᱪᱮᱫ ᱠᱚᱵᱚ ᱚᱞ ᱟᱠᱟᱫ ᱵᱚ, ᱚᱱᱟ ᱠᱚᱫᱚ ᱵᱚᱫᱚᱞ ᱫᱟᱲᱮᱭᱟᱜᱼᱟ ᱵᱚ᱾ ᱛᱚ ᱢᱟ, ᱵᱷᱤᱰᱤᱭᱳ ᱦᱚᱸ ᱟᱹᱰᱤᱜᱟᱱ ᱵᱤᱥᱛᱤ ᱦᱩᱭᱱᱟ᱾ ᱛᱮᱦᱮᱧᱟᱜ ᱵᱷᱤᱰᱤᱭᱳ ᱫᱚ ᱤᱱᱟᱹᱝ ᱜᱮ, ᱟᱨ ᱢᱤᱫᱴᱟᱝ ᱵᱷᱤᱰᱤᱭᱳ ᱦᱤᱡᱩᱜᱼᱟ ᱜᱟᱯᱟ ᱠᱟᱛᱮ ᱜᱮ᱾ ᱢᱟ ᱮᱱᱠᱷᱟᱱ ᱛᱮᱦᱮᱧ ᱞᱮᱠᱟ ᱫᱚ ᱤᱱᱟᱹᱝ ᱜᱮ, ᱡᱚᱦᱟᱨ᱾